ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱟᱯᱮ ᱥᱟᱱᱟᱢ ᱠᱚ ᱥᱟᱹᱜᱩᱱ ᱫᱟᱨᱟᱢ ᱨᱮ ᱤᱧ ᱜᱮ ᱥᱩᱫᱤᱯᱛᱟ᱾ ᱥᱟᱱᱟᱢ ᱠᱚᱜᱮ ᱵᱚᱱ ᱱᱟᱯᱟᱭ ᱵᱟᱲᱟᱭ ᱜᱮᱭᱟ ᱡᱟᱹᱱᱤᱡ ᱠᱷᱟᱱ, ᱟᱨ ᱵᱩᱜᱤ ᱵᱟᱹᱲᱤᱡ ᱜᱮᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱨᱮᱱᱟᱜ ᱦᱮᱰᱞᱟᱭᱤᱱ ᱠᱚᱫᱚ ᱦᱩᱭᱩᱜ ᱠᱟᱱᱟ᱾ ᱫᱩᱨᱜᱟᱯᱩᱨ ᱨᱮ ᱥᱤᱫᱩ ᱠᱟᱹᱱᱦᱩ ᱵᱟᱠᱚ ᱢᱮᱫ ᱞᱩᱛᱩᱨ ᱟᱹᱠᱤᱱ ᱠᱟᱱᱟ ᱯᱨᱚᱥᱟᱥᱚᱱ, ᱯᱨᱚᱛᱤᱵᱟᱫ ᱠᱮᱫᱟ ᱠᱚ ᱯᱟᱨᱜᱟᱱᱟ ᱢᱚᱦᱚᱞ᱾ ᱜᱚᱰᱰᱟ ᱡᱮᱞᱟ ᱨᱮᱱᱟᱜ ᱞᱟᱞᱢᱟᱴᱤᱭᱟ ECL ᱠᱚᱭᱞᱟ ᱠᱷᱟᱹᱫ ᱠᱷᱟᱹᱛᱤᱨ ᱦᱚᱲ ᱦᱚᱯᱚᱱᱟᱜ ᱞᱚᱠᱥᱟᱱ ᱦᱩᱭᱩᱜ ᱠᱟᱱᱟ᱾ ᱡᱷᱟᱲᱠᱷᱚᱸᱰ ᱨᱮᱱᱟᱜ ᱵᱳᱠᱟᱨᱳ ᱡᱮᱞᱟ ᱨᱮ ᱫᱤᱥᱚᱢ ᱜᱚᱢᱠᱮ ᱚᱞ ᱤᱛᱩᱱ ᱟᱥᱲᱟ ᱡᱷᱤᱡ ᱥᱟᱹᱜᱩᱱ ᱮᱱᱟ᱾ ᱡᱷᱟᱲᱠᱷᱚᱸᱰ ᱯᱟᱹᱴᱤ ᱛᱮᱭᱟᱨ ᱨᱮᱱ ᱠᱟᱹᱨᱤᱜᱚᱨ ᱱᱚᱨᱮᱱ ᱦᱟᱸᱥᱫᱟᱣᱟᱜ ᱛᱮᱦᱮᱧ ᱫᱚ ᱵᱚᱸᱜᱟ ᱛᱟᱞᱟ ᱢᱟᱦᱟ᱾ ᱜᱚᱰᱰᱟ ᱡᱮᱞᱟ ᱨᱮ ᱵᱤᱧ ᱜᱮᱨ ᱨᱩᱜᱤ ᱡᱟᱱᱜᱩᱨᱩ ᱴᱷᱮᱱ ᱤᱫᱤ ᱠᱟᱛᱮ ᱠᱚ ᱜᱚᱡ ᱦᱚᱪᱚ ᱠᱮᱫᱮᱭᱟ᱾ BDO ᱴᱷᱮᱱ ᱰᱮᱯᱩᱴᱮᱥᱚᱱ ᱠᱚ ᱮᱢ ᱠᱮᱫᱟ ST development club. ᱦᱩᱞ ᱢᱟᱦᱟ ᱫᱤᱥᱟᱹ ᱠᱟᱛᱮ ᱫᱩᱢᱠᱟ ᱠᱷᱚᱱ ᱯᱟᱸᱪᱠᱟᱴᱷᱤᱭᱟ ᱠᱚᱨᱳᱱᱟ ᱴᱤᱠᱟᱠᱚᱨᱚᱱ ᱡᱟᱜᱚᱨᱚᱱ ᱡᱟᱛᱨᱟ᱾ ᱢᱟᱲᱟᱝ ᱛᱮᱦᱚᱸ ᱠᱷᱚᱵᱚᱨ ᱨᱮᱱᱟᱜ ᱦᱮᱰᱞᱟᱭᱤᱱ ᱨᱮ ᱴᱷᱟᱶ ᱮ ᱧᱟᱢ ᱟᱠᱟᱫᱟ᱾ ᱫᱷᱟᱹᱨᱛᱤ ᱨᱮᱱ ᱢᱟᱹᱱᱢᱤ ᱴᱷᱮᱱ ᱦᱚᱸ ᱚᱱᱟ ᱵᱚᱨᱜᱚᱱ ᱥᱮᱴᱮᱨ ᱮᱱᱟ᱾ ᱫᱩᱨᱜᱟᱯᱩᱨ ᱵᱟᱥ ᱥᱴᱮᱱᱰ ᱥᱩᱨ ᱨᱮᱱᱟᱜ ᱦᱩᱞᱜᱟᱹᱨᱤᱭᱟᱹ ᱠᱤᱱᱟᱜ ᱡᱟᱦᱟᱸ ᱢᱩᱴᱷᱟᱹᱱ ᱢᱮᱱᱟᱜ ᱟᱠᱟᱫᱟ, ᱚᱱᱟ ᱫᱚ ᱵᱟᱝ ᱢᱮᱫ ᱞᱩᱛᱩᱨᱟᱜ ᱠᱷᱟᱹᱛᱤᱨ ᱡᱷᱩᱲ ᱡᱷᱟᱲ ᱟᱨ ᱚᱸᱡᱽᱨᱟ ᱯᱮᱨᱮᱡ, ᱟᱨ ᱚᱱᱟ ᱦᱚᱸ ᱱᱚᱣᱟ ᱦᱩᱞ ᱪᱟᱸᱫᱳ ᱨᱮ᱾ ᱩᱭᱦᱟᱹᱨ ᱛᱮᱦᱚᱸ ᱵᱟᱝ ᱛᱤᱭᱳᱜᱚᱜ ᱠᱟᱱᱟ ᱱᱚᱝᱠᱟᱱ ᱦᱟᱞᱚᱛ᱾ ᱚᱱᱟᱛᱮ ᱟᱫᱚ ᱛᱷᱤᱨ ᱛᱷᱟᱨ ᱵᱟᱠᱚ ᱛᱟᱦᱮᱸ ᱫᱟᱲᱮᱭᱟᱫᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱚᱥᱪᱤᱢ ᱵᱚᱨᱫᱷᱚᱢᱟᱱ ᱡᱮᱞᱟ ᱫᱩᱨᱜᱟᱯᱩᱨ ᱱᱟᱜᱟᱨ ᱢᱩᱞᱩᱠ 1 ᱱᱚᱢᱵᱚᱨ ᱯᱤᱲ᱾ ᱦᱟᱞᱮ ᱜᱮ ᱫᱩᱨᱜᱟᱯᱩᱨ ᱢᱚᱦᱩᱠᱩᱢᱟ ᱥᱟᱥᱚᱠ ᱯᱨᱚᱛᱤᱵᱟᱫ ᱥᱟᱠᱟᱢ ᱠᱚ ᱪᱟᱞ ᱟᱫᱮᱭᱟ᱾ ᱚᱱᱟ ᱨᱮᱠᱚ ᱵᱟᱰᱟᱭ ᱦᱚᱪᱚ ᱟᱠᱟᱫᱟ, 30 ᱡᱩᱱ 2016 ᱥᱟᱞ ᱨᱮ ᱫᱩᱨᱜᱟᱯᱩᱨ ᱵᱟᱥ ᱥᱴᱮᱱᱰ ᱥᱩᱨ ᱤᱱᱰᱤᱭᱟᱱ ᱚᱭᱮᱞ ᱯᱮᱴᱨᱳᱞ ᱯᱟᱢᱯ ᱯᱟᱥ ᱨᱮ ᱥᱟᱫᱷᱤᱱᱚᱛᱟ ᱥᱚᱝᱜᱨᱟᱢᱤ ᱥᱤᱫᱩ ᱠᱟᱹᱱᱦᱩ ᱢᱩᱨᱢᱩ ᱛᱟᱹᱠᱤᱱᱟᱜ ᱢᱩᱨᱛᱤ ᱩᱱ ᱵᱤᱫᱟᱹᱞ ᱵᱚᱨᱫᱷᱚᱢᱟᱱ ᱡᱮᱞᱟ ᱯᱚᱨᱤᱥᱚᱫ ᱨᱮᱱ ᱥᱚᱵᱷᱟᱫᱷᱤᱯᱚᱛᱤ ᱫᱮᱵᱩ ᱴᱩᱰᱩ ᱦᱚᱛᱮᱡ ᱛᱮ ᱩᱰᱷᱟᱹᱣ ᱞᱮᱱᱟ᱾ ᱱᱮᱛᱟᱨ ᱫᱚ ᱚᱱᱟ ᱢᱩᱴᱷᱟᱹᱱ ᱥᱩᱨ ᱨᱮ ᱡᱚᱵᱽᱨᱟ ᱟᱨ ᱚᱸᱡᱽᱨᱟ ᱯᱮᱨᱮᱡ, ᱚᱠᱟ ᱫᱚ ᱵᱷᱟᱨᱚᱛ ᱨᱮᱱ ᱥᱟᱫᱷᱤᱱᱚᱛᱟ ᱥᱚᱝᱜᱨᱟᱢᱤ ᱠᱚᱣᱟᱜ ᱚᱯᱚᱢᱟᱱ᱾ ᱠᱩᱠᱞᱤ ᱠᱚ ᱫᱚᱦᱚ ᱟᱠᱟᱫᱟ, ᱡᱩᱫᱤ ᱟᱹᱫᱤᱵᱟᱹᱥᱤ ᱥᱟᱶᱛᱟᱞ ᱥᱟᱫᱷᱤᱱᱚᱛᱟ ᱥᱚᱝᱜᱨᱟᱢᱤ ᱢᱩᱨᱛᱤ ᱵᱚᱫᱚᱞ ᱛᱮ ᱡᱟᱦᱟᱸᱭ ᱚ-ᱟᱹᱫᱤᱵᱟᱹᱥᱤ ᱥᱟᱫᱷᱤᱱᱚᱛᱟ ᱥᱚᱝᱜᱨᱟᱢᱤᱭᱟᱜ ᱢᱩᱴᱷᱟᱹᱱ ᱛᱟᱦᱮᱸ ᱞᱮᱱᱠᱷᱟᱱ ᱠᱤ ᱱᱚᱝᱠᱟ ᱦᱩᱭ ᱠᱚᱜᱼᱟ? ᱱᱚᱣᱟ ᱜᱷᱚᱴᱚᱱᱟ ᱨᱮᱱᱟᱜ ᱯᱨᱚᱛᱤᱵᱟᱫ ᱟᱠᱟᱫᱟ ᱠᱚ, ᱫᱷᱤᱠᱠᱟᱨ ᱠᱚ ᱵᱟᱰᱟᱭ ᱦᱚᱪᱚ ᱟᱠᱟᱫᱟ᱾ ᱚᱱᱟ ᱥᱟᱶᱛᱮ ᱟᱨᱦᱚᱸ ᱠᱚ ᱫᱟᱹᱵᱤ ᱟᱠᱟᱫᱟ, ᱢᱩᱴᱷᱟᱹᱱ ᱫᱚ ᱥᱚᱨᱠᱟᱨᱟᱜ ᱴᱟᱠᱟ ᱛᱮ ᱵᱮᱱᱟᱣ ᱟᱠᱟᱱᱟ, ᱚᱱᱟ ᱨᱮ ᱧᱮᱞ ᱡᱚᱛᱚᱱ ᱡᱚᱜᱟᱣ ᱨᱮᱱᱟᱜ ᱫᱟᱭᱤᱛᱛᱚ ᱥᱛᱷᱟᱱᱤᱭᱚ ᱯᱨᱚᱥᱟᱥᱚᱱ ᱠᱚᱣᱟᱜ᱾ ᱟᱨᱦᱚᱸ ᱠᱚ ᱫᱟᱹᱵᱤ ᱟᱠᱟᱫᱟ, ᱥᱟᱫᱷᱤᱱᱚᱛᱟ ᱥᱚᱝᱜᱨᱟᱢᱤ ᱥᱤᱫᱩ ᱠᱟᱹᱱᱦᱩ ᱛᱟᱹᱠᱤᱱᱟᱜ ᱢᱩᱨᱛᱤ ᱥᱩᱨ ᱫᱤᱱ ᱢᱩᱫᱽ ᱨᱮᱜᱮ ᱥᱟᱯᱷᱟ ᱥᱟᱹᱯᱷᱤ ᱨᱮᱱᱟᱜ ᱵᱮᱵᱚᱥᱛᱷᱟ, ᱞᱟᱭᱤᱴ ᱞᱟᱜᱟᱣ, ᱱᱟᱯᱟᱭ ᱧᱮᱞ ᱞᱟᱹᱜᱤᱫ ᱵᱟᱦᱟ ᱫᱟᱨᱮ ᱨᱚᱦᱚᱭ ᱠᱟᱛᱮ ᱚᱱᱟ ᱠᱚ ᱡᱟᱣᱜᱮ ᱡᱚᱛᱚᱱ ᱡᱚᱜᱟᱣ ᱨᱮᱱᱟᱜ ᱵᱮᱵᱚᱥᱛᱷᱟ ᱠᱚᱨᱟᱣ ᱦᱩᱭᱩᱜᱼᱟ᱾ ᱯᱤᱲ ᱯᱟᱨᱜᱟᱱᱟ ᱵᱷᱚᱨᱚᱛ ᱦᱮᱢᱵᱨᱚᱢ ᱵᱟᱰᱟᱭ ᱦᱚᱪᱚ ᱟᱠᱟᱫᱟᱭ, ᱫᱟᱹᱵᱤ ᱠᱚ ᱵᱟᱝ ᱯᱩᱨᱚᱱ ᱞᱮᱱᱠᱷᱟᱱ, ᱯᱨᱚᱥᱟᱥᱚᱱ ᱥᱚᱦᱚᱡᱳᱜᱤᱛᱟ ᱵᱟᱝ ᱧᱟᱢ ᱞᱮᱱᱠᱷᱟᱱ ᱯᱟᱨᱜᱟᱱᱟ ᱢᱚᱦᱚᱞ ᱰᱟᱦᱟᱨ ᱨᱮ ᱟᱬᱜᱚᱱᱟ᱾ ᱛᱚᱵᱮ ᱱᱚᱣᱟ ᱰᱚᱜᱚᱨ ᱥᱟᱯᱲᱟᱣᱮᱫ ᱚᱠᱛᱮ ᱚᱸᱰᱮ ᱥᱟᱯᱷᱟ ᱥᱟᱹᱯᱷᱤ ᱫᱚ ᱮᱦᱚᱵ ᱟᱠᱟᱱᱟ ᱢᱮᱱᱛᱮ ᱫᱩᱨᱜᱟᱯᱩᱨ ᱠᱷᱚᱱ ᱵᱷᱟᱫᱚ ᱦᱟᱸᱥᱫᱟᱭ ᱵᱟᱰᱟᱭ ᱦᱚᱪᱚ ᱟᱠᱟᱫᱟ᱾ ᱛᱤᱦᱤᱧ ᱱᱚᱣᱟ ᱫᱩᱨᱜᱟᱹᱯᱩᱨ ᱵᱟᱥ ᱥᱴᱮᱱᱰ ᱥᱩᱨ ᱨᱮ, ᱤᱱᱰᱤᱭᱟᱱ ᱚᱭᱮᱞ ᱯᱟᱢᱯ ᱥᱩᱨ ᱨᱮ ᱥᱤᱫᱩ ᱠᱟᱹᱱᱦᱩ ᱢᱩᱨᱛᱤ ᱟᱵᱚᱨᱮᱱ ᱡᱮᱞᱟ ᱯᱚᱨᱤᱥᱚᱫ ᱡᱚᱠᱷᱚᱱ ᱰᱮᱵᱩ ᱴᱩᱰᱩᱭ ᱛᱟᱦᱮᱸ ᱠᱟᱱᱟ, ᱩᱱᱨᱮ ᱱᱚᱰᱮ ᱵᱮᱱᱟᱣ ᱦᱩᱭ ᱞᱮᱱᱟ᱾ ᱩᱱ ᱠᱷᱚᱱ ᱟᱫᱚ ᱡᱟᱹᱱᱤᱡ ᱫᱤᱨᱜᱷᱚ ᱫᱤᱱ ᱡᱟᱹᱱᱤᱡ ᱱᱚᱰᱮ ᱥᱟᱯᱷᱟ ᱥᱟᱹᱯᱷᱤ ᱫᱚ ᱵᱟᱝ ᱦᱩᱭᱩᱜ ᱠᱟᱱ ᱛᱟᱦᱮᱸᱫ᱾ ᱟᱞᱮ ᱫᱩᱨᱜᱟᱹᱯᱩᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱ ᱱᱚᱣᱟ ᱡᱚᱠᱷᱚᱱ ᱟᱵᱚᱨᱡᱚᱱᱟ ᱧᱮᱞ ᱠᱟᱛᱮ ᱟᱞᱮ ᱱᱚᱣᱟ ᱞᱮ ᱯᱨᱚᱥᱟᱥᱚᱱ ᱴᱷᱮᱱ, ᱢᱚᱦᱚᱠᱩᱢᱟ ᱥᱟᱥᱚᱠ, ᱛᱷᱟᱱᱟ, ᱢᱮᱭᱚᱨ ᱟᱨ 43 ᱱᱟᱢᱵᱟᱨ ᱣᱟᱨᱰ ᱴᱷᱮᱱ ᱞᱤᱠᱷᱤᱛᱚ ᱵᱷᱟᱵᱽᱛᱮ ᱮᱢ ᱦᱩᱭᱱᱟ, ᱡᱟᱛᱮ ᱠᱚᱨᱮ ᱱᱩᱠᱤᱱ ᱟᱵᱚ ᱥᱟᱫᱷᱤᱱᱚᱛᱟ ᱥᱚᱝᱜᱨᱟᱢᱤ ᱥᱟᱯᱷᱟ ᱥᱟᱹᱯᱷᱤ ᱠᱤᱱ ᱛᱟᱦᱮᱱ ᱢᱟ᱾ ᱟᱨ ᱮᱱ ᱦᱤᱞᱳᱜ 30ᱟ ᱡᱩᱱ ᱦᱟᱹᱵᱤᱡ ᱛᱮ ᱡᱮᱢᱚᱱ ᱱᱚᱰᱮ ᱢᱚᱡᱽ ᱜᱮ ᱥᱟᱯᱷᱟ ᱥᱟᱺᱦᱤᱡ ᱦᱩᱭᱩᱜ ᱢᱟ, ᱱᱚᱣᱟ ᱜᱮ ᱯᱨᱚᱥᱟᱥᱚᱱ ᱴᱷᱮᱱ ᱞᱟᱹᱭ ᱛᱟᱦᱮᱸ ᱠᱟᱱᱟ᱾ ᱟᱨ ᱛᱤᱦᱤᱧ ᱜᱮ ᱚᱱᱟ ᱨᱮᱱᱟᱜ ᱠᱟᱹᱢᱤ ᱠᱚ ᱮᱛᱚᱦᱚᱵ ᱟᱠᱟᱫᱟ᱾ ᱟᱹᱰᱤ ᱫᱤᱱ ᱠᱚ ᱡᱟᱹᱯᱤᱫ ᱟᱠᱟᱫ ᱛᱟᱦᱮᱸᱫ᱾ ᱛᱤᱦᱤᱧ ᱢᱚᱱᱮ ᱦᱩᱭᱱᱟ ᱡᱮ ᱥᱤᱫᱩ ᱠᱟᱹᱱᱦᱩ ᱱᱚᱰᱮ ᱢᱮᱱᱟᱜ ᱠᱤᱱᱟ ᱢᱮᱱᱛᱮ ᱵᱩᱡᱷᱟᱹᱜ ᱠᱟᱱᱟ᱾ ᱡᱚᱦᱟᱨ ᱜᱮ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱡᱤᱛᱠᱟᱹᱨ, ᱡᱤᱛᱠᱟᱹᱨ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱡᱤᱛᱠᱟᱹᱨ, ᱡᱤᱛᱠᱟᱹᱨ᱾ ᱥᱤᱫᱩ ᱠᱟᱹᱱᱦᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱪᱟᱸᱫ ᱵᱷᱟᱭᱨᱳ ᱡᱤᱛᱠᱟᱹᱨ᱾ ᱡᱤᱛᱠᱟᱹᱨ, ᱡᱤᱛᱠᱟᱹᱨ᱾ ᱯᱷᱩᱞᱳ ᱡᱷᱟᱱᱳ ᱡᱤᱛᱠᱟᱹᱨ᱾ ᱡᱤᱛᱠᱟᱹᱨ, ᱡᱤᱛᱠᱟᱹᱨ᱾ ᱡᱟᱦᱟᱸ ᱠᱚᱨᱮ ᱜᱮ ᱦᱚᱲ ᱟᱹᱛᱩ, ᱚᱱᱟ ᱥᱩᱨ ᱥᱩᱯᱩᱨ ᱠᱚᱨᱮ ᱜᱮ ᱠᱚᱭᱞᱟ ᱠᱷᱟᱹᱫ ᱟᱨ ᱮᱢᱟᱱ ᱛᱮᱭᱟᱜ ᱠᱚᱞᱠᱟᱨᱠᱷᱟᱱᱟ᱾ ᱟᱨ ᱱᱚᱣᱟ ᱠᱚ ᱦᱩᱭ ᱞᱮᱱᱠᱷᱟᱱ ᱜᱮ ᱥᱩᱨ ᱥᱩᱯᱩᱨ ᱟᱹᱛᱩ ᱠᱚᱨᱮ ᱢᱩᱥᱠᱤᱞ ᱛᱮᱭᱟᱨᱚᱜᱼᱟ᱾ ᱟᱨ ᱟᱵᱚ ᱟᱹᱫᱤᱵᱟᱹᱥᱤ ᱥᱟᱱᱛᱟᱞ ᱠᱚ ᱡᱷᱟᱢᱮᱞᱟ ᱨᱮ ᱛᱟᱦᱮᱱ ᱵᱟᱝᱵᱚᱱ ᱠᱩᱥᱤᱭᱟᱜ ᱛᱮ ᱚᱱᱟ ᱡᱟᱭᱜᱟ ᱵᱚᱱ ᱧᱤᱨ ᱵᱟᱹᱜᱤᱭᱟᱜᱼᱟ᱾ ᱱᱚᱣᱟ ᱠᱟᱛᱷᱟ ᱫᱚ ᱟᱹᱰᱤ ᱵᱷᱟᱜᱮ ᱴᱷᱤᱠ ᱠᱚ ᱵᱟᱰᱟᱭ ᱛᱮ ᱢᱚᱱ ᱠᱩᱥᱤ ᱡᱟᱦᱟᱸ ᱢᱚᱱᱮᱭᱟ ᱚᱱᱟ ᱠᱚ ᱪᱤᱠᱟᱹᱭᱟ᱾ ᱡᱷᱟᱲᱠᱷᱚᱸᱰ ᱨᱮᱱᱟᱜ ᱜᱳᱰᱰᱟ ᱡᱮᱞᱟ ᱥᱩᱨ ᱨᱮ ᱢᱮᱱᱟᱜ ᱵᱳᱣᱟᱨᱤᱡᱳᱲ ᱵᱞᱚᱠ ᱨᱮᱱᱟᱜ ᱞᱟᱞᱢᱟᱴᱤᱭᱟᱹ ᱨᱮ ECL ᱠᱚᱭᱞᱟ ᱠᱷᱟᱹᱫ ᱠᱷᱟᱹᱛᱤᱨ ᱚᱱᱟ ᱮᱞᱟᱠᱟ ᱨᱮᱱ ᱦᱚᱲ ᱦᱚᱯᱚᱱ ᱠᱚᱣᱟᱜ ᱞᱳᱠᱥᱟᱱ ᱦᱩᱭᱩᱜ ᱠᱟᱱᱟ᱾ ᱱᱤᱛ ᱚᱱᱟ ᱠᱚᱭᱞᱟ ᱠᱷᱟᱹᱫ ᱠᱷᱚᱱ ᱜᱟᱹᱰᱤ ᱚᱰᱚᱠ ᱵᱚᱞᱚᱜ ᱰᱟᱦᱟᱨ ᱡᱩᱛ ᱠᱟᱹᱢᱤ ᱦᱚᱨᱟ ᱪᱟᱞᱟᱜ ᱠᱟᱱᱟ᱾ ᱞᱟᱞᱢᱟᱴᱤᱭᱟᱹ ᱵᱳᱣᱟᱨᱤᱡᱳᱲ ᱟᱥᱚᱞ ᱰᱟᱦᱟᱨ ᱵᱟᱥᱰᱤᱦᱟᱹ ᱟᱨ ᱵᱷᱮᱨᱮᱱᱰᱟ ᱛᱟᱞᱟᱨᱮ᱾ ᱚᱱᱟ ᱮᱞᱟᱠᱟ ᱨᱮᱱ ᱦᱚᱲ ᱠᱚᱣᱟᱜ ᱢᱮᱱ ᱫᱚ ᱟᱞᱮᱭᱟᱜ ᱢᱚᱣᱡᱟ ᱪᱮᱛᱟᱱ ᱨᱮ ᱵᱟᱝᱞᱮ ᱰᱟᱦᱟᱨ ᱦᱚᱪᱚᱣᱟᱜᱼᱟ᱾ ᱪᱮᱫᱟᱜ ᱥᱮ ᱪᱟᱥ ᱟᱵᱟᱫ ᱨᱮᱱᱟᱜ ᱞᱳᱠᱥᱟᱱ ᱦᱩᱭᱩᱜ ᱠᱟᱱᱟ᱾ ᱠᱚᱭᱞᱟ ᱠᱷᱟᱹᱫ ᱠᱷᱟᱹᱛᱤᱨ ᱫᱟᱜ ᱵᱟᱝ ᱛᱟᱦᱮᱱ ᱠᱟᱱᱟ, ᱪᱟᱥ ᱟᱵᱟᱫ ᱵᱟᱝ ᱦᱩᱭᱩᱜ ᱠᱟᱱᱟ᱾ ᱠᱷᱮᱛ ᱨᱮᱱᱟᱜ ᱡᱚᱛᱚ ᱫᱟᱜ ᱠᱚᱭᱞᱟ ᱠᱷᱟᱹᱫ ᱚᱨ ᱪᱟᱵᱟᱭᱮᱫᱼᱟᱭ᱾ ᱚᱱᱟ ᱠᱷᱟᱹᱛᱤᱨ ᱟᱠᱚᱣᱟᱜ ᱢᱚᱣᱡᱟ ᱪᱮᱛᱟᱱ ᱨᱮ ᱟᱨᱟᱜ ᱡᱷᱟᱱᱰᱟ ᱵᱤᱫ ᱟᱹᱪᱩᱨ ᱠᱟᱛᱮ ᱥᱤᱢᱟ ᱠᱚ ᱵᱟᱰᱟᱭ ᱦᱚᱪᱚᱭᱮᱫ ᱠᱟᱱᱟ᱾ ᱜᱳᱰᱰᱟ ᱠᱷᱚᱱ ᱥᱟᱹᱜᱩᱱ ᱠᱷᱚᱵᱚᱨᱤᱭᱟᱹ ᱫᱤᱱᱮᱥ ᱦᱮᱢᱵᱨᱚᱢ᱾ ᱛᱮᱦᱮᱧ ᱱᱚᱰᱮ ᱟᱭᱢᱟ ᱦᱚᱲ ᱯᱮ ᱡᱟᱢᱟᱣ ᱠᱟᱱᱟ, ᱪᱮᱫ ᱞᱟᱹᱜᱤᱫ ᱯᱮ ᱡᱟᱢᱟᱣ ᱠᱟᱱᱟ? ᱟᱞᱮ ᱡᱟᱨᱣᱟ ᱠᱟᱱᱟᱞᱮ, ᱱᱚᱣᱟ ᱨᱳᱰ ᱨᱮᱭᱟᱜ ᱪᱟᱣᱲᱟᱭ ᱦᱩᱭᱩᱜ ᱠᱟᱱᱟ᱾ ᱦᱮᱸ᱾ ᱟᱞᱮ ᱦᱟᱹᱨᱟᱹᱠᱷᱟᱢ ᱢᱚᱣᱡᱟ ᱨᱮᱠᱚ ᱥᱟᱴᱷᱟᱣ ᱫᱟ, ᱦᱮᱸ᱾ ᱚᱱᱟ ᱵᱟᱞᱮ ᱥᱟᱴᱷᱟᱣ ᱦᱚᱪᱚ ᱠᱚ ᱠᱟᱱᱟ, ᱚᱱᱟ ᱤᱭᱟᱹᱛᱮ ᱟᱞᱮ ᱞᱮ ᱡᱟᱨᱣᱟ ᱟᱠᱟᱱᱟ ᱟᱨ ᱡᱟᱢ ᱟᱠᱟᱜᱼᱟ ᱱᱚᱣᱟ ᱫᱚ᱾ ᱱᱚᱣᱟ ᱫᱚ ᱚᱠᱟᱴᱟᱜ ᱨᱳᱰ ᱠᱟᱱᱟ ᱱᱚᱣᱟ? ᱱᱚᱣᱟ ᱞᱟᱞᱢᱟᱹᱴᱤᱭᱟ ᱠᱷᱚᱱ ᱵᱳᱣᱟᱲᱤ ᱪᱟᱞᱟᱜ ᱠᱟᱱᱟ ᱚᱱᱟ ᱨᱳᱰ ᱫᱚ᱾ ᱢᱮᱱ ᱨᱳᱰ ᱠᱟᱱᱟ? ᱢᱮᱱ ᱨᱳᱰ ᱠᱟᱱᱟ᱾ ᱦᱮᱸ᱾ ᱟᱫᱚ ᱱᱚᱣᱟ ᱨᱳᱰ ᱜᱮᱠᱚ ᱪᱟᱣᱲᱟᱭᱮᱫᱟ? ᱦᱮᱸ, ᱱᱚᱣᱟ ᱨᱳᱰ ᱠᱚ ᱪᱟᱣᱲᱟᱭᱮᱫᱟ᱾ ᱦᱮᱸ᱾ ᱟᱫᱚ ᱚᱠᱟᱭ ᱦᱟᱛᱟᱣ ᱠᱟᱫᱟ, ᱚᱱᱟ ᱟᱭᱟᱜ ᱪᱷᱳᱲ ᱠᱟᱛᱮ ᱱᱚᱛᱮ ᱦᱟᱹᱨᱟᱹᱠᱷᱟᱢ ᱢᱚᱣᱡᱟ ᱥᱮᱫ ᱜᱮ ᱴᱷᱮᱞᱟᱣ ᱫᱟ᱾ ᱦᱮᱸ᱾ ᱱᱚᱣᱟ ᱤᱭᱟᱹᱛᱮ ᱟᱞᱮ ᱵᱟᱞᱮ ᱤᱭᱟᱹ ᱦᱚᱪᱚᱣᱟᱜ ᱠᱟᱱᱟ᱾ ᱟᱯᱮ ᱚᱱᱟ ᱤᱭᱟᱹᱛᱮ ᱯᱮ ᱵᱤᱨᱳᱫᱷ ᱠᱟᱫᱟ ᱯᱮ? ᱦᱮᱸ, ᱚᱱᱟ ᱛᱮᱞᱮ ᱵᱤᱨᱳᱫᱷ ᱠᱟᱜᱼᱟ᱾ ᱟᱨ ᱚᱱᱮ ᱟᱨᱟᱜ ᱡᱷᱟᱹᱱᱰᱤᱧ ᱧᱮᱞᱮᱫ ᱠᱟᱱ ᱛᱟᱯᱮ? ᱚᱱᱟ ᱫᱚᱞᱮ ᱵᱤᱫ ᱟᱠᱟᱫᱟ, ᱵᱚᱞᱮ ᱚᱸᱰᱮ ᱠᱷᱚᱱ ᱱᱟᱛᱮ ᱵᱟᱭ ᱵᱟᱲᱦᱟᱣᱟ᱾ ᱟᱪᱪᱷᱟ, ᱴᱷᱤᱠ ᱜᱮᱭᱟ᱾ 24 ᱡᱩᱱ 2021 ᱢᱟᱹᱦᱤᱛ ᱡᱷᱟᱲᱠᱷᱚᱸᱰ ᱯᱚᱱᱚᱛ ᱨᱮᱱᱟᱜ ᱵᱳᱠᱟᱨᱳ ᱡᱮᱞᱟ ᱯᱮᱴᱳᱨ ᱯᱨᱚᱠᱷᱚᱸᱰ ᱫᱚᱱᱰᱚᱵᱟᱛ ᱟᱛᱳ ᱨᱮ ᱚᱞ ᱤᱱᱰᱤᱭᱟ ᱥᱟᱱᱛᱟᱞᱤ ᱠᱟᱣᱩᱱᱥᱤᱞ ᱯᱟᱦᱴᱟ ᱠᱷᱚᱱ ᱫᱤᱥᱚᱢ ᱜᱚᱢᱠᱮ ᱚᱞ ᱤᱛᱩᱱ ᱟᱥᱲᱟ ᱡᱷᱤᱡ ᱥᱟᱹᱜᱩᱱ ᱮᱱᱟ᱾ ᱟᱥᱲᱟ ᱥᱟᱨ ᱥᱟᱹᱜᱩᱱ ᱨᱮ ᱢᱟᱨᱟᱝ ᱯᱮᱲᱟ ᱞᱮᱠᱟᱛᱮ ᱥᱮᱴᱮᱨ ᱛᱟᱦᱮᱸ ᱠᱟᱱᱟᱭ ASA ᱨᱮᱱ ᱚᱫᱽᱫᱷᱚᱠᱠᱷᱚ ᱫᱮᱵᱽᱱᱟᱨᱟᱭᱚᱱ ᱢᱩᱨᱢᱩ᱾ ᱢᱩᱨᱢᱩ ᱜᱚᱢᱠᱮ ᱟᱭᱟᱜ ᱵᱷᱟᱥᱚᱱ ᱨᱮ ᱞᱟᱹᱭ ᱠᱮᱫᱟᱭ, ᱵᱷᱟᱨᱚᱛ ᱫᱤᱥᱚᱢ ᱨᱮ ᱡᱚᱛᱚ ᱟᱹᱫᱤᱵᱟᱹᱥᱤ ᱵᱷᱟᱥᱟ ᱨᱮ ᱱᱤᱛ ᱥᱟᱱᱛᱟᱞᱤ ᱵᱷᱟᱥᱟ ᱜᱮ ᱱᱟᱯᱟᱭ ᱢᱮᱱᱟᱜᱼᱟ, ᱡᱟᱦᱟᱸ ᱫᱚ ᱫᱤᱥᱚᱢ ᱜᱚᱢᱠᱮ ᱥᱟᱞᱠᱷᱟᱱ ᱢᱩᱨᱢᱩ 22 ᱰᱤᱥᱮᱢᱵᱚᱨ 2003 ᱥᱟᱞ ᱨᱮ ᱛᱟᱞᱢᱟ ᱥᱚᱨᱠᱟᱨ ᱠᱷᱚᱱ ᱢᱟᱱᱱᱚᱛᱟ ᱧᱟᱢ ᱟᱠᱟᱱᱟ᱾ ᱮᱱᱦᱚᱸ ᱱᱤᱛ ᱦᱟᱹᱵᱤᱡ ᱥᱚᱨᱠᱟᱨ ᱯᱟᱦᱴᱟ ᱠᱷᱚᱱ ᱮᱴᱟᱜ ᱵᱷᱟᱥᱟ ᱞᱮᱠᱟ ᱟᱵᱚ ᱥᱟᱱᱛᱟᱞᱤ ᱵᱷᱟᱥᱟ ᱛᱮ ᱥᱠᱩᱞ ᱨᱮ ᱚᱞ ᱯᱟᱲᱦᱟᱣ ᱵᱟᱝ ᱦᱩᱭᱩᱜ ᱠᱟᱱᱟ, ᱡᱟᱦᱟᱸ ᱫᱚ ᱡᱷᱟᱲᱠᱷᱚᱸᱰ ᱨᱮᱱᱟᱜ ᱨᱟᱡᱽ ᱵᱷᱟᱥᱟ ᱵᱮᱱᱟᱣ ᱟᱹᱰᱤ ᱞᱟᱹᱠᱛᱤᱭᱟᱱᱟ᱾ ᱚᱱᱟᱛᱮ ᱟᱭᱥᱮᱠ ᱯᱟᱦᱴᱟ ᱥᱮᱱ ᱠᱷᱚᱱ ᱚᱞᱪᱤᱠᱤ ᱞᱤᱯᱤ ᱛᱮ ᱯᱟᱲᱦᱟᱣ ᱦᱩᱭᱩᱜ ᱠᱟᱱᱟ᱾ ᱟᱹᱫᱤᱵᱟᱹᱥᱤ ᱵᱷᱟᱥᱟ, ᱥᱚᱢᱟᱡᱽ, ᱥᱚᱝᱥᱠᱨᱤᱛᱤ, ᱵᱷᱟᱥᱟ, ᱦᱟᱥᱟ, ᱡᱟᱹᱛᱤ, ᱫᱷᱚᱨᱚᱢ, ᱱᱚᱠᱨᱤ, ᱡᱟᱹᱛ, ᱟᱵᱟᱫᱤ ᱚᱥᱛᱤᱛᱛᱚ ᱵᱟᱧᱪᱟᱣ ᱫᱟᱲᱮᱭᱟᱜᱼᱟ᱾ ᱟᱥᱲᱟ ᱩᱰᱷᱟᱹᱣ ᱨᱮ ᱥᱮᱴᱮᱨ ᱛᱟᱦᱮᱸ ᱠᱟᱱᱟ ᱵᱳᱠᱟᱨᱳ ᱡᱮᱞᱟ ᱟᱭᱥᱮᱠ ᱠᱳᱚᱨᱰᱤᱱᱮᱴᱚᱨ ᱨᱟᱢᱠᱩᱢᱟᱨ ᱢᱩᱨᱢᱩ, ᱟᱨᱦᱚᱸ ᱯᱮᱲᱟ ᱪᱚᱱᱫᱨᱚ ᱢᱳᱦᱚᱱ ᱢᱟᱨᱟᱱᱰᱤ, ᱟᱱᱚᱱᱫᱚ ᱴᱩᱰᱩ, ᱜᱳᱵᱤᱱᱫᱚ ᱢᱩᱨᱢᱩ, ᱢᱚᱱᱳᱡᱽ ᱠᱤᱥᱠᱩ, ᱱᱤᱠᱷᱤᱞ ᱵᱟᱥᱠᱮ, ᱞᱚᱞᱤᱛᱟ ᱥᱚᱨᱮᱱ, ᱯᱷᱩᱞᱮᱥᱣᱚᱨᱤ ᱦᱮᱢᱵᱨᱚᱢ, ᱚᱱᱤᱞ ᱦᱟᱸᱥᱫᱟ, ᱜᱚᱱᱮᱥ ᱢᱩᱨᱢᱩ, ᱵᱤᱠᱟᱥ ᱦᱟᱸᱥᱫᱟ, ᱵᱤᱱᱳᱫ ᱦᱟᱸᱥᱫᱟ, ᱥᱚᱧᱡᱚᱭ ᱴᱩᱰᱩ ᱥᱟᱶᱛᱮ ᱥᱟᱸᱜᱮ ᱟᱛᱳ ᱢᱚᱬᱮ ᱦᱚᱲ ᱠᱚ᱾ ᱵᱳᱠᱟᱨᱳ ᱠᱷᱚᱱ ᱥᱟᱹᱜᱩᱱ ᱠᱷᱚᱵᱚᱨᱤᱭᱟᱹ ᱥᱩᱨᱮᱱᱫᱨᱚᱱᱟᱛᱷ ᱦᱟᱸᱥᱫᱟ᱾ ᱚᱸᱰᱮ ᱫᱚᱠᱚ ᱞᱟᱹᱭᱟ, "ᱤᱧ ᱫᱚ ᱱᱚᱱ ᱯᱚᱞᱤᱴᱤᱠᱟᱞ ᱠᱟᱱᱟ", ᱞᱮᱠᱤᱱ ᱩᱱᱠᱩᱱᱟᱜ ᱴᱟᱠᱟ ᱞᱟᱹᱭ ᱛᱟᱦᱮᱸ ᱞᱮᱱᱠᱷᱟᱱ ᱫᱚ ᱟᱹᱰᱤ ᱜᱟᱱ ᱦᱚᱲ ᱞᱟᱦᱟ ᱞᱟᱦᱟ ᱵᱟᱲᱟᱭᱟ, ᱢᱟᱹᱡᱷᱤ ᱦᱟᱲᱟᱢ ᱮ ᱞᱟᱦᱟ ᱞᱟᱦᱟ ᱵᱟᱲᱟᱭᱟ, ᱵᱟᱝ ᱜᱮ ᱯᱟᱨᱴᱤ᱾ ᱟᱨ ᱞᱟᱦᱟ ᱫᱚ ᱢᱮᱱᱟ, "ᱤᱧ ᱫᱚ ᱱᱚᱱ ᱯᱚᱞᱤᱴᱤᱠᱟᱞ ᱠᱟᱱᱟ᱾" ᱥᱟᱹᱨᱤ ᱠᱟᱛᱷᱟ ᱠᱟᱱᱟ ᱥᱮ ᱵᱟᱝ? ᱞᱮᱠᱤᱱ ᱟᱞᱮ ᱫᱚ ᱵᱷᱳᱴ ᱠᱚᱠᱚᱭ ᱫᱚ ᱵᱟᱞᱮ ᱦᱮᱡ ᱟᱠᱟᱱᱟ, ᱞᱮᱠᱤᱱ ᱵᱷᱳᱴ ᱨᱮᱭᱟᱜ ᱚᱫᱷᱤᱠᱟᱨ ᱞᱟᱹᱞᱟᱹᱭ ᱞᱮ ᱦᱮᱡ ᱟᱠᱟᱱᱟ᱾ ᱵᱷᱳᱴ ᱨᱮᱭᱟᱜ ᱚᱫᱷᱤᱠᱟᱨ ᱫᱚ ᱪᱮᱫ ᱠᱟᱱᱟ ᱢᱮᱱᱛᱮ? ᱡᱩᱫᱤ ᱱᱚᱣᱟ ᱵᱷᱳᱴ ᱛᱮᱜᱮ ᱦᱟᱥᱟ ᱵᱷᱟᱥᱟ ᱡᱟᱹᱛᱤ ᱫᱷᱚᱨᱚᱢ ᱠᱚᱭᱟ, ᱢᱮᱱᱠᱷᱟᱱ ᱵᱟᱹᱲᱤᱡ ᱢᱮᱱᱟᱜᱼᱟ? ᱡᱩᱫᱤ ᱟᱢ ᱢᱮᱱᱟᱢ, "ᱴᱷᱤᱠ ᱜᱮᱭᱟ, ᱟᱢ ᱵᱷᱳᱴ ᱞᱮ ᱮᱢᱟᱢ ᱠᱟᱱᱟ, ᱟᱞᱮ ᱠᱟᱛᱷᱟ ᱚᱸᱰᱮᱢ ᱨᱚᱲᱟ, ᱥᱟᱱᱛᱟᱞᱤ ᱯᱟᱹᱨᱥᱤ ᱨᱟᱡᱽ ᱯᱟᱹᱨᱥᱤ ᱵᱮᱱᱟᱜ ᱢᱟ, ᱥᱟᱨᱱᱟ ᱫᱷᱚᱨᱚᱢ ᱠᱚᱞᱚᱢ ᱠᱳᱰ ᱞᱮ ᱧᱟᱢᱟ, ᱚᱱᱟ ᱱᱟᱜ ᱮᱢ ᱨᱚᱲᱟ?" ᱩᱱ ᱨᱮᱜᱮ ᱱᱟᱜ ᱵᱟᱛᱟᱣ ᱩᱛᱟᱹᱨᱟ, ᱢᱮᱱᱟ, "ᱛᱚᱵᱮ ᱵᱟᱹᱵᱩ, ᱵᱟᱲᱟ ᱢᱩᱥᱠᱤᱞ ᱜᱮ, ᱢᱩᱥᱠᱤᱞ ᱩᱛᱟᱹᱨᱚᱜᱼᱟᱭ ᱱᱟᱦᱟᱜ᱾ ᱡᱩᱫᱤ ᱟᱹᱫᱤᱵᱟᱹᱥᱤᱭᱟᱜ ᱵᱷᱳᱴ ᱪᱟᱹᱦᱤ, ᱮᱱᱠᱷᱟᱱ ᱱᱚᱣᱟ ᱨᱚᱲ ᱦᱩᱭᱩᱜ ᱛᱟᱢᱟ᱾ ᱟᱨ ᱟᱹᱫᱤᱵᱟᱹᱥᱤᱭᱟᱜ ᱵᱷᱳᱴ ᱵᱟᱝ ᱪᱟᱹᱦᱤ, ᱮᱱᱠᱷᱟᱱ ᱪᱟᱞᱟᱜ ᱢᱮ, ᱱᱚᱣᱟ ᱠᱟᱛᱷᱟ ᱵᱟᱢ ᱨᱚᱲ ᱫᱟᱲᱮᱭᱟᱜᱼᱟ᱾" ᱱᱚᱜᱼᱚ ᱱᱚᱰᱮ ᱵᱚᱱ ᱟᱴᱠᱟᱣ ᱠᱚᱣᱟ ᱱᱟᱦᱟᱜ᱾ ᱟᱴᱠᱟᱣ ᱞᱮᱠᱚ ᱠᱷᱟᱡ ᱠᱚ ᱥᱟᱱᱟᱢ ᱯᱟᱨᱴᱤ ᱛᱟᱭᱚᱢ ᱛᱮᱠᱚ ᱨᱚᱲᱟ, ᱤᱧ ᱦᱚᱧ ᱢᱮᱱᱟ, ᱤᱧ ᱦᱚᱧ ᱢᱮᱱᱟ, ᱤᱧ ᱦᱚᱧ ᱢᱮᱱᱟ᱾ ᱛᱟᱭᱚᱢ ᱫᱚ ᱡᱟᱦᱟᱸᱭ ᱜᱮ ᱡᱤᱛᱟᱹᱜᱼᱟ, ᱨᱚᱲ ᱜᱮ ᱦᱩᱭᱩᱜ ᱛᱟᱭᱟ, ᱛᱟᱭᱚᱢ ᱫᱚ ᱨᱚᱲᱟᱭ ᱥᱮ ᱵᱟᱭ ᱨᱚᱲᱟ? ᱛᱤᱦᱤᱧ ᱫᱚ ᱡᱩᱱ ᱪᱟᱸᱫᱳ ᱨᱮᱱᱟᱜ 25 ᱢᱟᱹᱦᱤᱛ᱾ ᱡᱷᱟᱲᱠᱷᱚᱸᱰ ᱯᱟᱨᱴᱤ ᱱᱚᱨᱮᱱ ᱛᱮᱭᱟᱨ ᱨᱮᱱ ᱠᱟᱹᱨᱤᱜᱚᱨ ᱱᱚᱨᱮᱱ ᱦᱟᱸᱥᱫᱟᱣᱟᱜ ᱛᱤᱦᱤᱧ ᱫᱚ ᱵᱚᱸᱜᱟ ᱛᱟᱞᱟ ᱢᱟᱦᱟ᱾ ᱩᱱᱤ ᱫᱚ 1909 ᱥᱟᱞ ᱨᱮ 2005 ᱡᱩᱱ ᱦᱤᱞᱳᱜ ᱵᱟᱝ ᱨᱩᱣᱟᱹᱲ ᱫᱤᱥᱚᱢ ᱥᱮᱱᱮ ᱢᱚᱦᱰᱟ ᱟᱠᱟᱱᱟ᱾ ᱩᱱᱤ ᱫᱚᱭ ᱡᱟᱱᱟᱢ ᱞᱮᱱᱟ 1956 ᱥᱟᱞ ᱨᱮᱱᱟᱜ 14 ᱰᱤᱥᱮᱢᱵᱚᱨ᱾ ᱵᱟᱰᱟᱭ ᱜᱮᱭᱟᱵᱚᱱ, ᱱᱚᱨᱮᱱ ᱦᱟᱸᱥᱫᱟ ᱫᱚ 1991 ᱥᱟᱞ ᱨᱮ ᱱᱮᱛᱟᱨᱟᱜ ᱡᱷᱟᱲᱜᱨᱟᱢ ᱡᱮᱞᱟ ᱨᱮᱱᱟᱜ ᱵᱤᱱᱯᱩᱨ ᱵᱤᱫᱷᱟᱱ ᱥᱚᱵᱷᱟ ᱠᱷᱚᱱ ᱡᱷᱟᱲᱠᱷᱚᱸᱰ ᱯᱟᱨᱴᱤ ᱨᱮᱱ ᱯᱨᱟᱨᱛᱷᱤ ᱞᱮᱠᱟᱛᱮ ᱡᱤᱛᱟᱹᱣ ᱞᱮᱱᱟ᱾ ᱛᱟᱭᱚᱢ ᱛᱮᱫᱚ ᱡᱷᱟᱲᱠᱷᱚᱸᱰ ᱯᱟᱨᱴᱤ ᱱᱚᱨᱮᱱ ᱮ ᱛᱮᱭᱟᱨ ᱞᱮᱫᱟ᱾ 1996 ᱥᱟᱞ ᱨᱮ ᱵᱤᱱᱯᱩᱨ ᱵᱤᱫᱷᱟᱱ ᱥᱚᱵᱷᱟ ᱠᱷᱚᱱᱮ ᱡᱤᱛᱟᱹᱣ ᱞᱮᱱᱟ᱾ ᱱᱚᱨᱮᱱ ᱦᱟᱸᱥᱫᱟ ᱨᱮᱱ ᱚᱲᱟᱜ ᱜᱚᱢᱠᱮ ᱪᱩᱱᱤᱵᱟᱞᱟ ᱦᱟᱸᱥᱫᱟ ᱦᱚᱸ ᱵᱤᱱᱯᱩᱨ ᱨᱮᱱ MLA ᱦᱩᱭ ᱞᱮᱱᱟᱭ᱾ ᱥᱟᱱᱛᱟᱞᱤ ᱯᱷᱤᱞᱢ ᱮᱠᱴᱨᱮᱥ ᱵᱤᱨᱵᱟᱦᱟ ᱦᱟᱸᱥᱫᱟ ᱫᱚ ᱪᱩᱱᱤᱵᱟᱞᱟ ᱦᱟᱸᱥᱫᱟ ᱨᱮᱱ ᱦᱚᱯᱚᱱ ᱮᱨᱟ, ᱚᱠᱚᱭ ᱫᱚ ᱱᱤᱛ ᱯᱚᱥᱪᱤᱢ ᱵᱚᱝᱜᱚ ᱥᱚᱨᱠᱟᱨ ᱨᱮᱱ ᱢᱚᱱᱛᱨᱤ, ᱡᱷᱟᱲᱜᱨᱟᱢ ᱨᱮᱱ MLA᱾ ᱛᱤᱦᱤᱧ ᱱᱚᱨᱮᱱ ᱦᱟᱸᱥᱫᱟᱣᱟᱜ ᱜᱚᱯᱷᱩᱨ ᱢᱟᱦᱟ ᱨᱮ ᱩᱱᱤᱭᱟᱜ ᱢᱩᱴᱷᱟᱹᱱ ᱨᱮ ᱵᱟᱦᱟ ᱢᱟᱞᱟᱭ ᱪᱟᱞ ᱠᱮᱫᱟ ᱵᱤᱱᱯᱩᱨ ᱨᱮᱱ ᱢᱟᱨᱮᱱ MLA ᱪᱩᱱᱤᱵᱟᱞᱟ ᱦᱟᱸᱥᱫᱟ, ᱵᱤᱨ ᱫᱚᱯᱛᱚᱨ ᱨᱮᱱ ᱯᱨᱚᱛᱤᱢᱚᱱᱛᱨᱤ ᱵᱤᱨᱵᱟᱦᱟ ᱦᱟᱸᱥᱫᱟ ᱥᱟᱶᱛᱮ ᱯᱟᱨᱴᱤ ᱨᱮᱱ ᱥᱟᱸᱜᱮ ᱨᱟᱹᱥᱤᱭᱟᱹ ᱠᱚ᱾ নরেন হাঁসদা জিতকার। জিতকার, জিতকার। নরেন হাঁসদা, আমরা তোমায় ভুলছি না, ভুলবো না। ভুলছি না, ভুলবো না। বিপ্লবী নরেন হাঁসদা, আমরা তোমায় ভুলছি না, ভুলবো না। ভুলছি না, ভুলবো না। নরেন হাঁসদা অমর রহে, অমর রহে। অমর রহে, অমর রহে। জয় জোহার, জয় জিতকার, জয় ঝাড়খণ্ড। ᱟᱛᱳ ᱚᱲᱟᱜ ᱠᱚᱨᱮ ᱱᱤᱛ ᱦᱟᱹᱵᱤᱡ ᱛᱮ ᱚᱞᱚᱜ ᱯᱟᱲᱦᱟᱜ ᱥᱮᱫ ᱞᱮᱠᱟᱛᱮ ᱡᱟ ᱩᱰᱤᱡ ᱵᱚᱱ ᱞᱟᱦᱟ ᱦᱮᱡ ᱟᱠᱟᱱᱟ, ᱮᱱᱛᱮ ᱨᱮᱦᱚᱸ ᱟᱸᱫᱷᱟ ᱯᱟᱹᱛᱭᱟᱹᱣ ᱨᱮᱜᱮ ᱵᱚᱱ ᱡᱤᱭᱟᱹᱫᱚᱜ ᱠᱟᱱᱟ᱾ ᱛᱤᱥ ᱵᱷᱟᱜᱮ ᱦᱩᱫᱤᱥ ᱧᱟᱢᱚᱜᱼᱟ, ᱚᱠᱚ ᱵᱟᱲᱟᱭ᱾ ᱴᱷᱤᱠ ᱞᱮᱠᱟᱛᱮ ᱥᱟᱱᱟᱢ ᱥᱮᱫ ᱠᱚᱭ ᱥᱤᱠᱷᱱᱟᱹᱛ ᱵᱟᱵᱚᱱ ᱧᱟᱢᱟ᱾ ᱚᱲᱟᱜ ᱨᱮ ᱡᱟᱦᱟᱱᱟᱜ ᱜᱮ ᱦᱩᱭᱩᱜ, ᱚᱡᱷᱟ ᱡᱟᱱ ᱜᱩᱨᱩ ᱴᱷᱮᱱ ᱵᱚᱱ ᱫᱟᱹᱲ ᱤᱫᱤᱭᱟ᱾ ᱱᱚᱣᱟ ᱜᱮ ᱡᱚᱛᱚ ᱠᱷᱚᱱᱟᱜ ᱢᱟᱨᱟᱝ ᱨᱩᱣᱟᱹ ᱟᱨ ᱟᱡᱟᱨ ᱫᱚ᱾ ᱛᱤᱱ ᱦᱟᱹᱵᱤᱡ ᱨᱩᱣᱟᱹ ᱦᱟᱹᱥᱩ ᱥᱮ ᱥᱩᱠ ᱫᱩᱠ ᱚᱡᱷᱟ ᱡᱟᱱ ᱜᱩᱨᱩ ᱴᱷᱮᱱ ᱪᱟᱞᱟᱣ ᱵᱟᱝ ᱵᱚᱱ ᱵᱟᱹᱜᱤᱭᱟ, ᱩᱱ ᱦᱟᱹᱵᱤᱡ ᱥᱚᱢᱟᱡᱽ ᱨᱮ ᱰᱟᱹᱱ ᱰᱟᱹᱠᱤᱱ ᱫᱚ ᱵᱟᱭ ᱪᱟᱵᱟᱜᱼᱟ᱾ ᱱᱤᱛ ᱦᱟᱹᱵᱤᱡ ᱛᱮ ᱯᱟᱹᱛᱭᱟᱹᱣ ᱢᱮᱱᱟᱜᱼᱟ, ᱰᱟᱠᱛᱟᱨ ᱫᱚ ᱵᱟᱝ, ᱚᱡᱷᱟ ᱥᱮ ᱡᱟᱱ ᱜᱩᱨᱩ ᱜᱮ ᱡᱚᱛᱚᱣᱟᱜ ᱠᱚ ᱴᱷᱤᱠ ᱫᱟᱲᱮᱭᱟᱜᱼᱟ᱾ ᱱᱚᱣᱟ ᱫᱚ ᱟᱹᱰᱤ ᱢᱟᱨᱟᱝ ᱵᱷᱩᱞ ᱟᱨ ᱯᱟᱹᱛᱭᱟᱹᱣ ᱠᱟᱱᱟ᱾ ᱡᱷᱟᱲᱠᱷᱚᱸᱰ ᱯᱚᱱᱚᱛ ᱜᱳᱰᱰᱟ ᱡᱮᱞᱟ ᱱᱚᱝᱠᱟ ᱜᱮ ᱢᱤᱫ ᱪᱤᱛᱟᱹᱨ ᱧᱮᱞ ᱟᱠᱟᱱᱟ᱾ ᱢᱤᱫ ᱠᱟᱹᱴᱤᱡ ᱜᱤᱫᱽᱨᱟᱹ ᱜᱟᱸᱰᱮᱛ ᱵᱤᱧ ᱧᱤᱫᱟᱹ ᱵᱮᱲᱟᱭ ᱜᱮᱨ ᱠᱮᱫᱮᱭᱟ᱾ ᱚᱲᱟᱜ ᱨᱮᱱ ᱦᱚᱲ ᱡᱟᱱ ᱜᱩᱨᱩ ᱴᱷᱮᱱ ᱠᱚ ᱤᱫᱤ ᱠᱮᱫᱮᱭᱟ, ᱪᱮᱫᱟᱜ ᱥᱮ ᱩᱱᱤ ᱜᱮ ᱡᱚᱛᱚᱣᱟᱜ ᱮ ᱪᱮᱠᱟ ᱫᱟᱲᱮᱭᱟᱜᱼᱟ ᱢᱮᱱᱛᱮ᱾ ᱢᱩᱪᱟᱹᱫ ᱦᱟᱹᱵᱤᱡ ᱛᱮ ᱦᱟᱥᱯᱟᱛᱟᱞ ᱤᱫᱤ ᱠᱟᱛᱮ ᱨᱮᱦᱚᱸ ᱨᱩᱠᱷᱤᱭᱟᱹ ᱵᱟᱝ ᱦᱩᱭ ᱞᱮᱱᱟ᱾ ᱩᱱᱤ ᱠᱟᱹᱴᱤᱡ ᱜᱤᱫᱽᱨᱟᱹᱭ ᱵᱚᱸᱜᱟ ᱛᱟᱞᱟᱭᱮᱱᱟ᱾ ᱜᱳᱰᱰᱟ ᱠᱷᱚᱱ ᱥᱟᱹᱜᱩᱱ ᱠᱷᱚᱵᱚᱨᱤᱭᱟᱹ ᱫᱤᱱᱮᱥ ᱦᱮᱢᱵᱨᱚᱢ᱾ ᱪᱮᱫ ᱧᱩᱛᱩᱢ ᱠᱟᱱ ᱛᱟᱢᱟ? ᱛᱟᱞᱟ ᱦᱟᱸᱥᱫᱟ᱾ ᱱᱩᱭᱟᱜ ᱫᱚ ᱛᱟᱞᱟ ᱦᱟᱸᱥᱫᱟ ᱠᱟᱱᱟ᱾ ᱟᱨ ᱡᱚ ᱟᱢᱨᱮᱱ ᱡᱚ ᱵᱟᱹᱵᱩᱭ ᱵᱟᱹᱲᱤᱡ ᱮᱱ, ᱩᱱᱤᱭᱟᱜ ᱧᱩᱛᱩᱢ ᱪᱮᱫ ᱛᱟᱦᱮᱸ ᱞᱮᱱᱟ? ᱥᱚᱱᱫᱤᱯ ᱠᱤᱥᱠᱩ᱾ ᱥᱚᱱᱫᱤᱯ ᱠᱤᱥᱠᱩ᱾ ᱡᱚ ᱩᱱᱤ ᱡᱚ ᱵᱤᱧ ᱠᱚ ᱜᱮᱨ ᱞᱮᱫᱮᱭᱟ, ᱪᱤᱞᱤ ᱵᱤᱧ ᱠᱚ ᱜᱮᱨ ᱞᱮᱫᱮᱭᱟ? ᱜᱟᱱᱰᱤᱛ᱾ ᱜᱟᱱᱰᱤᱛ ᱵᱤᱧ᱾ ᱛᱚ ᱜᱟᱱᱰᱤᱛ ᱵᱤᱧ ᱜᱮᱨ ᱠᱟᱛᱮ ᱡᱚ ᱱᱤᱭᱟᱹ ᱫᱚ ᱛᱤᱱ ᱡᱚᱠᱷᱟᱡ ᱠᱚ ᱜᱮᱨ ᱞᱮᱫᱮᱭᱟ? ᱢᱟᱱᱮ 3 ᱵᱟᱡᱮ, 4 ᱵᱟᱡᱮ᱾ 3 ᱵᱟᱡᱮ, 4 ᱵᱟᱡᱮ ᱧᱤᱫᱟᱹ ᱠᱚ ᱜᱮᱨ ᱞᱮᱫᱮᱭᱟ? ᱡᱟᱹᱯᱤᱫ, ᱜᱤᱛᱤᱡ ᱨᱮᱜᱮ? ᱦᱮᱸ, ᱜᱤᱛᱤᱡ ᱨᱮᱜᱮ ᱠᱚ ᱜᱮᱨ ᱞᱮᱫᱮᱭᱟ ᱱᱩᱭ ᱨᱮᱱ ᱦᱚᱯᱚᱱ ᱡᱚ ᱱᱩᱭ ᱞᱟᱹᱭ ᱞᱮᱠᱟ᱾ ᱟᱪᱪᱷᱟ, ᱩᱱᱤ ᱡᱚ ᱵᱟᱹᱵᱩ ᱠᱚ ᱜᱮᱨ ᱠᱮᱫᱮ ᱡᱚ 3 ᱵᱟᱡᱮ, 4 ᱵᱟᱡᱮ ᱧᱤᱫᱟᱹ, ᱛᱚ ᱩᱱᱤ ᱜᱮᱨ ᱠᱟᱛᱮ ᱚᱠᱟ ᱛᱮᱯᱮ ᱤᱫᱤ ᱞᱮᱫᱮᱭᱟ? ᱜᱩᱨᱩ ᱴᱷᱮᱱ ᱤᱫᱤ ᱠᱮᱫᱮᱭᱟ᱾ ᱜᱩᱨᱩ, ᱥᱚᱵᱥᱮ ᱯᱮᱦᱞᱮ ᱱᱩᱠᱩ ᱠᱚ ᱤᱫᱤ ᱠᱮᱫᱮᱭᱟ ᱚᱡᱷᱟ ᱴᱷᱮᱱ, ᱜᱩᱨᱩ ᱴᱷᱮᱱ᱾ ᱛᱚ ᱩᱱᱤ ᱜᱩᱨᱩ ᱴᱷᱮᱱ ᱤᱫᱤ ᱠᱟᱛᱮ ᱡᱷᱟᱲ ᱵᱟᱲᱟ ᱠᱮᱫᱮᱭᱟᱭ, ᱦᱮᱸ? ᱡᱷᱟᱲ ᱠᱮᱫᱮᱭᱟᱭ᱾ ᱟᱪᱪᱷᱟ, ᱡᱷᱟᱲ ᱠᱟᱛᱮ ᱡᱚ ᱩᱱᱤᱭᱟᱜ ᱡᱚ ᱜᱚᱢᱵᱷᱤᱨ ᱥᱛᱷᱤᱛᱤ ᱪᱮᱫ ᱞᱮᱠᱟ ᱦᱩᱭ ᱞᱮᱱᱟ? ᱪᱮᱫ ᱦᱩᱭᱩᱜ ᱛᱟᱭᱟ ᱮᱱᱛᱮ, ᱵᱟᱭ ᱵᱮᱥ ᱫᱟᱲᱮᱭᱟᱫᱮᱭᱟ᱾ ᱵᱟᱭ ᱵᱮᱥ ᱫᱟᱲᱮᱭᱟᱫᱮᱭᱟ᱾ ᱟᱪᱪᱷᱟ, ᱚᱸᱰᱮ ᱠᱷᱚᱡ ᱟᱹᱛᱠᱤᱨ ᱦᱚᱸᱯᱮ ᱢᱮᱱ ᱞᱮᱫᱟ? ᱟᱹᱛᱠᱤᱨ ᱠᱮᱫᱮᱭᱟᱞᱮ ᱮᱱᱛᱮ ᱰᱟᱠᱛᱚᱨ ᱴᱷᱮᱱ ᱢᱟᱜᱷᱟᱣᱟ᱾ ᱥᱤᱰᱩᱞ ᱴᱨᱟᱭᱤᱵᱽ ᱰᱮᱵᱷᱞᱚᱯᱢᱮᱱᱴ ᱠᱞᱟᱵᱽ ᱵᱟᱥᱲᱟ, ᱨᱟᱱᱤᱜᱚᱸᱡᱽ, ᱯᱚᱥᱪᱤᱢ ᱵᱚᱨᱫᱷᱚᱢᱟᱱ ᱯᱟᱦᱴᱟ ᱠᱷᱚᱱ ᱤᱨᱟᱹᱞ ᱫᱚᱯᱷᱟ ᱫᱟᱹᱵᱤ ᱤᱫᱤ ᱠᱟᱛᱮ 25 ᱡᱩᱱ 2021 ᱢᱟᱹᱦᱤᱛ ᱦᱤᱞᱳᱜ ᱰᱮᱯᱩᱴᱮᱥᱚᱱ ᱠᱚ ᱮᱢ ᱠᱮᱫᱟ ᱵᱤᱰᱤᱳ ᱥᱟᱦᱮᱵᱽ ᱴᱷᱮᱱ᱾ ᱤᱨᱟᱹᱞ ᱫᱚᱯᱷᱟ ᱫᱟᱹᱵᱤ ᱠᱚᱫᱚ ᱛᱟᱦᱮᱸ ᱠᱟᱱᱟ, ᱟᱹᱫᱤᱵᱟᱹᱥᱤ ᱮᱞᱟᱠᱟ ᱨᱮ ᱵᱮᱜᱚᱨ ᱯᱚᱭᱥᱟ ᱛᱮ ᱠᱳᱨᱳᱱᱟ ᱵᱷᱮᱠᱥᱤᱱ ᱮᱢᱚᱜ ᱨᱮᱱᱟᱜ ᱱᱟᱯᱟᱭ ᱵᱮᱵᱚᱥᱛᱷᱟ ᱠᱚᱨᱟᱣ ᱦᱩᱭᱩᱜᱼᱟ, ᱵᱷᱩᱣᱟᱹ ᱮᱥᱴᱤ ᱥᱟᱨᱴᱤᱯᱷᱤᱠᱮᱴ ᱵᱟᱹᱛᱤᱞ ᱦᱩᱭᱩᱜᱼᱟ, ᱨᱟᱱᱤᱜᱚᱸᱡᱽ ᱵᱞᱚᱠ ᱮᱞᱟᱠᱟ ᱨᱮᱱ ᱟᱹᱫᱤᱵᱟᱹᱥᱤ ᱠᱚ ᱚᱲᱟᱜ ᱡᱟᱭᱜᱟ ᱨᱮᱱᱟᱜ ᱯᱟᱴᱴᱟ, ᱪᱟᱥ ᱡᱚᱢᱤ, ᱡᱟᱦᱮᱨ ᱛᱷᱟᱱ ᱨᱮᱱᱟᱜ ᱟᱵᱮᱫᱚᱱ ᱡᱚᱢᱟ ᱟᱠᱟᱫ ᱠᱚ ᱵᱮᱜᱚᱨ ᱵᱤᱞᱚᱢ ᱛᱮ ᱮᱢᱟ ᱠᱚ ᱦᱩᱭᱩᱜᱼᱟ, ᱟᱹᱫᱤᱵᱟᱹᱥᱤ ᱠᱚ ᱫᱟᱜ, ᱵᱤᱨ ᱟᱨ ᱡᱚᱢᱤ ᱚᱫᱷᱤᱠᱟᱨ ᱮᱢᱟ ᱠᱚ ᱦᱩᱭᱩᱜᱼᱟ ᱟᱨ ᱞᱟᱜᱟ ᱵᱟᱝ ᱜᱟᱱᱚᱜᱼᱟ, ᱥᱟᱱᱛᱟᱞ ᱠᱚᱣᱟᱜ ᱟᱛᱳ ᱨᱮ ᱡᱟᱦᱮᱨ ᱛᱷᱟᱱ, ᱢᱟᱹᱡᱷᱤ ᱛᱷᱟᱱ ᱥᱚᱨᱠᱟᱨᱤ ᱠᱷᱚᱨᱚᱪ ᱠᱷᱚᱨᱪᱟ ᱛᱮ ᱵᱮᱱᱟᱣ ᱦᱩᱭᱩᱜᱼᱟ, ᱨᱟᱱᱤ ᱥᱟᱭᱮᱨ ᱢᱳᱲ ᱥᱤᱫᱩ ᱠᱟᱹᱱᱦᱩ ᱢᱩᱨᱢᱩ ᱢᱩᱨᱛᱤ ᱴᱷᱮᱱ ᱥᱟᱯᱷᱟ ᱥᱟᱹᱯᱷᱤ ᱟᱨ ᱱᱟᱯᱟᱭ ᱞᱮᱠᱟᱛᱮ ᱥᱟᱡᱟᱣ ᱦᱩᱭᱩᱜᱼᱟ, ᱛᱮᱨᱟᱴ, ᱦᱟᱲᱟᱰᱟᱸᱜᱟ, ᱰᱟᱢᱟᱞᱤᱭᱟᱹ, ᱵᱚᱞᱞᱚᱵᱷᱯᱩᱨ, ᱫᱟᱢᱳᱫᱚᱨ ᱜᱟᱰᱟ ᱟᱲᱮ ᱨᱮ ᱢᱟᱲᱜᱷᱟᱴᱤ ᱥᱚᱨᱠᱟᱨᱤ ᱠᱟᱹᱣᱰᱤ ᱜᱚᱲᱚ ᱥᱚᱯᱚᱦᱚᱫ ᱮᱢ ᱠᱟᱛᱮ ᱵᱮᱱᱟᱣ ᱦᱩᱭᱩᱜᱼᱟ, 30 ᱡᱩᱱ ᱦᱩᱞ ᱢᱟᱦᱟ ᱥᱚᱨᱠᱟᱨᱤ ᱪᱷᱩᱴᱤ ᱮᱢ ᱦᱩᱭᱩᱜᱼᱟ᱾ ᱵᱞᱚᱠ ᱟᱫᱷᱤᱠᱟᱨᱤᱠ ᱠᱟᱛᱷᱟᱭ ᱮᱢ ᱟᱠᱟᱱᱟ, ᱩᱥᱟᱹᱨᱟ ᱜᱮ ᱠᱟᱹᱢᱤ ᱞᱟᱦᱟ ᱤᱫᱤ ᱠᱟᱛᱮ ᱠᱩᱨᱩᱢᱩᱴᱩᱭᱟᱭ᱾ ᱨᱟᱱᱤᱜᱚᱸᱡᱽ ᱠᱷᱚᱱ ᱥᱟᱹᱜᱩᱱ ᱠᱷᱚᱵᱚᱨᱤᱭᱟᱹ ᱥᱩᱠᱩ ᱢᱩᱨᱢᱩ᱾ ᱛᱤᱦᱤᱧ ᱡᱮ ᱱᱚᱰᱮ ᱦᱮᱡ ᱟᱠᱟᱱ ᱡᱮ ᱥᱤᱰᱩᱞ ᱴᱨᱟᱭᱤᱵᱽ ᱰᱮᱵᱷᱞᱚᱯᱢᱮᱱᱴ ᱠᱞᱟᱵᱽ ᱯᱟᱦᱴᱟ ᱠᱷᱚᱱ ᱛᱤᱦᱤᱧ ᱡᱟᱦᱟᱸ ᱫᱟᱹᱵᱤ ᱠᱚ ᱢᱟᱱᱮ ᱮᱢ ᱪᱟᱞ ᱦᱩᱭᱱᱟ ᱵᱤᱰᱤᱳ ᱚᱯᱷᱤᱥ ᱨᱮ, ᱪᱮᱫ ᱠᱚ ᱵᱟᱵᱚᱫ ᱛᱮ? ᱛᱤᱦᱤᱧ ᱯᱩᱭᱞᱟᱹ ᱫᱟᱹᱵᱤ ᱛᱟᱦᱮᱸ ᱠᱟᱱᱟ ᱡᱮ ᱱᱚᱜᱼᱚᱭ ᱠᱳᱨᱳᱱᱟ ᱥᱚᱢᱚᱭ ᱨᱮ ᱡᱟᱦᱟᱸ ᱵᱷᱮᱠᱥᱤᱱ, ᱵᱷᱮᱠᱥᱤᱱ ᱟᱵᱚ ᱟᱹᱫᱤᱵᱟᱹᱥᱤ ᱮᱞᱟᱠᱟ ᱨᱮᱱ ᱥᱟᱱᱛᱟᱲ ᱠᱚ ᱥᱮ ᱟᱹᱫᱤᱵᱟᱹᱥᱤ ᱠᱚ ᱵᱟᱝᱠᱚ ᱧᱟᱢ ᱮᱫᱟ ᱥᱚᱴᱷᱤᱠ ᱵᱷᱟᱵᱮ᱾ ᱦᱳᱭ, ᱚᱱᱟ ᱫᱟᱹᱵᱤ ᱟᱞᱮ ᱠᱞᱟᱵᱽ ᱯᱟᱦᱴᱟ ᱠᱷᱚᱱ ᱫᱟᱹᱵᱤ ᱞᱮ ᱫᱚᱦᱚ ᱟᱠᱟᱫᱟ ᱡᱮ ᱟᱹᱫᱤᱵᱟᱹᱥᱤ ᱮᱞᱟᱠᱟ ᱨᱮ ᱚᱱᱟ ᱠᱳᱨᱳᱱᱟ ᱵᱷᱮᱠᱥᱤᱱ ᱮᱢ ᱨᱮᱱᱟᱜ ᱵᱮᱵᱚᱥᱛᱷᱟ ᱦᱩᱭᱩᱜᱼᱟ᱾ ᱚᱱᱟ ᱥᱚᱸᱜᱮ ᱡᱟᱦᱟᱸ ᱰᱩᱯᱞᱤᱠᱮᱴ ᱮᱥᱴᱤ, ᱢᱟᱱᱮ ᱵᱷᱩᱣᱟᱹ ᱮᱥᱴᱤ ᱡᱟᱦᱟᱸᱭ ᱠᱟᱱᱟ ᱠᱚ, ᱦᱳᱭ, ᱚᱱᱟ ᱵᱷᱩᱣᱟᱹ ᱮᱥᱴᱤ ᱥᱟᱨᱴᱤᱯᱷᱤᱠᱮᱴ ᱵᱟᱹᱛᱤᱞ ᱠᱚᱨᱟᱣ ᱦᱩᱭᱩᱜᱼᱟ᱾ ᱧᱮᱞ ᱧᱟᱢ ᱠᱟᱱᱟ ᱡᱮ ᱱᱚᱜᱼᱚᱭ ᱡᱮᱢᱚᱱ ᱯᱤᱮᱥᱥᱤ, ᱰᱟᱵᱽᱞᱤᱭᱩᱵᱤᱯᱤ ᱱᱤᱭᱟᱹ ᱠᱚᱨᱮ ᱮᱠᱫᱚᱢ ᱯᱷᱮᱠ ᱮᱥᱴᱤ ᱨᱮ ᱠᱚᱨᱟᱣ ᱠᱟᱛᱮ, ᱮᱠᱫᱚᱢ ᱥᱟᱨᱴᱤᱯᱷᱤᱠᱮᱴ ᱵᱮᱱᱟᱣ ᱠᱟᱛᱮ ᱩᱱᱠᱩ ᱪᱟᱹᱠᱨᱤ ᱠᱚ ᱡᱚᱭᱮᱱ ᱮᱫᱟ᱾ ᱦᱳᱭ, ᱚᱱᱟ ᱵᱟᱹᱛᱤᱞ ᱞᱟᱹᱜᱤᱫ ᱫᱟᱹᱵᱤ ᱫᱚᱦᱚ ᱦᱩᱭ ᱠᱟᱱᱟ᱾ ᱚᱱᱟ ᱥᱚᱸᱜᱮ ᱡᱟᱦᱟᱸ ᱡᱟᱦᱮᱨ ᱛᱷᱟᱱ, ᱢᱟᱹᱡᱷᱤ ᱛᱷᱟᱱ, ᱱᱤᱭᱟᱹ ᱠᱚᱨᱮᱱᱟᱜ ᱯᱟᱴᱴᱟ ᱟᱨ ᱥᱚᱨᱠᱟᱨᱤ ᱵᱷᱟᱵᱮ ᱱᱤᱭᱟᱹ ᱡᱟᱛᱮ ᱵᱮᱱᱟᱣ ᱢᱟᱠᱚ, ᱦᱳᱭ, ᱚᱱᱟ ᱨᱮᱱᱟᱜ ᱫᱟᱹᱵᱤ ᱫᱚᱦᱚ ᱦᱩᱭ ᱠᱟᱱᱟ᱾ ᱚᱱᱟ ᱥᱚᱸᱜᱮ ᱡᱮ ᱡᱟᱦᱟᱸ ᱱᱤᱭᱟᱹ ᱨᱟᱱᱤᱜᱚᱸᱡᱽ ᱵᱞᱚᱠ ᱮᱞᱟᱠᱟ ᱨᱮ ᱡᱟᱦᱟᱸ ᱤᱭᱟᱹ ᱢᱮᱱᱟᱜᱼᱟ, ᱥᱚᱥᱟᱱ ᱠᱚ ᱢᱮᱱᱟᱜᱼᱟ, ᱚᱱᱟ ᱥᱚᱨᱠᱟᱨᱤ ᱵᱷᱟᱵᱮ ᱥᱚᱝᱥᱠᱟᱨ ᱠᱟᱛᱮ ᱢᱟᱱᱮ ᱨᱚᱠᱠᱷᱚᱱᱟᱵᱮᱠᱠᱷᱚᱱ ᱨᱮᱱᱟᱜ ᱵᱮᱵᱚᱥᱛᱷᱟ ᱠᱚᱨᱟᱣ ᱦᱩᱭᱩᱜᱼᱟ᱾ ᱟᱪᱪᱷᱟ, ᱱᱚᱣᱟ ᱟᱨ ᱦᱩᱞ ᱫᱤᱵᱚᱥ ᱥᱟᱫᱷᱟᱨᱚᱱ ᱪᱷᱩᱴᱤ ᱜᱷᱳᱥᱚᱱᱟ ᱠᱚᱨᱟᱣ ᱦᱩᱭᱩᱜᱼᱟ᱾ ᱟᱪᱪᱷᱟ, ᱱᱚᱣᱟ ᱫᱟᱹᱵᱤ ᱥᱟᱠᱟᱢ ᱮᱢ ᱪᱟᱞ ᱠᱟᱛᱮ ᱵᱤᱰᱤᱳ ᱚᱯᱷᱤᱥ ᱯᱟᱦᱴᱟ ᱠᱷᱚᱱ ᱪᱮᱫ ᱯᱷᱤᱰᱵᱮᱠ ᱧᱟᱢ? ᱵᱤᱰᱤᱳ ᱚᱯᱷᱤᱥ ᱯᱟᱦᱴᱟ ᱠᱷᱚᱱ ᱟᱭᱟᱜ ᱡᱟᱦᱟᱸ ᱠᱟᱹᱢᱤ ᱟᱭ ᱴᱷᱮᱱ ᱡᱟᱦᱟᱸ ᱦᱩᱭ ᱨᱮᱱᱟᱜ ᱚᱱᱟᱭ ᱢᱮᱱ ᱠᱮᱫᱟ ᱡᱮᱧ ᱠᱚᱨᱟᱣᱟ᱾ ᱟᱨ ᱡᱟᱦᱟᱸ ᱡᱮ ᱢᱟᱱᱮ ᱩᱪᱪᱚᱛᱚᱨᱚ ᱡᱟᱦᱟᱸ ᱮᱠᱫᱚᱢ ᱤᱭᱟᱹ ᱡᱮᱞᱟ ᱠᱩᱞ ᱨᱮᱱᱟᱜ ᱥᱮ ᱤᱭᱟᱹ ᱥᱴᱮᱴ ᱠᱩᱞ ᱨᱮᱱᱟᱜ ᱦᱳᱭ ᱚᱸᱰᱮ ᱠᱩᱞᱟ᱾ ᱟᱢᱟᱜ ᱧᱩᱛᱩᱢ? ᱤᱧᱟᱹᱜ ᱧᱩᱛᱩᱢ ᱥᱚᱧᱡᱚᱭ ᱦᱮᱢᱵᱨᱚᱢ, ᱥᱮᱠᱨᱮᱴᱟᱨᱤ ᱵᱟᱥᱲᱟ ᱮᱥᱴᱤᱰᱤ ᱠᱞᱟᱵᱽ᱾ ᱴᱷᱤᱠ ᱜᱮᱭᱟ᱾ ᱦᱩᱞ ᱢᱟᱦᱟ ᱫᱤᱥᱟᱹ ᱠᱟᱛᱮ ᱫᱩᱢᱠᱟᱹ ᱠᱷᱚᱱ ᱯᱟᱸᱪᱠᱟᱴᱷᱤᱭᱟ ᱠᱚᱨᱳᱱᱟ ᱴᱤᱠᱟᱠᱚᱨᱚᱱ ᱡᱟᱜᱚᱨᱚᱱ ᱡᱟᱛᱨᱟ᱾ ᱫᱩᱢᱠᱟ ᱠᱷᱚᱱ ᱯᱟᱸᱪᱠᱟᱴᱷᱤᱭᱟ 115 ᱠᱤᱞᱳᱢᱤᱴᱟᱨ ᱥᱟᱱᱛᱟᱲ ᱦᱩᱞ ᱨᱮᱱ ᱦᱩᱞᱜᱟᱹᱨᱤᱭᱟᱹ ᱠᱚ ᱫᱤᱥᱟᱹ ᱠᱟᱛᱮ ᱰᱟᱦᱟᱨ ᱛᱟᱲᱟᱢ᱾ ᱥᱟᱱᱛᱟᱲ ᱦᱩᱞ ᱨᱮᱱᱟᱜ ᱥᱟᱨᱮᱡ ᱠᱟᱹᱢᱤ ᱥᱤᱜᱤᱞ ᱞᱟᱹᱜᱤᱫ ᱥᱟᱸᱜᱮ ᱦᱚᱲ ᱟᱛᱮ ᱰᱟᱦᱟᱨ ᱛᱟᱲᱟᱢ᱾ ᱦᱩᱞᱜᱟᱹᱨᱤᱭᱟᱹ ᱠᱚᱣᱟᱜ ᱠᱩᱠᱢᱩ ᱥᱟᱹᱨᱤ ᱚᱪᱚᱭ ᱞᱟᱹᱜᱤᱫ ᱰᱟᱦᱟᱨ ᱛᱟᱲᱟᱢ᱾ 2004 ᱥᱟᱞ ᱨᱮ ᱵᱮᱱᱟᱣ ᱞᱮᱱᱟ ᱜᱚᱴᱟ ᱵᱷᱟᱨᱚᱛ ᱥᱤᱫᱩ ᱠᱟᱹᱱᱦᱩ ᱦᱩᱞ ᱵᱟᱹᱭᱥᱤ ᱟᱨ 2005 ᱥᱟᱞ ᱠᱷᱚᱱ ᱡᱟᱣ ᱥᱮᱨᱢᱟ ᱜᱮ ᱞᱮᱛᱟᱲ ᱦᱩᱞ ᱢᱟᱦᱟ ᱫᱤᱥᱟᱹ ᱠᱟᱛᱮ ᱰᱟᱦᱟᱨ ᱛᱟᱲᱟᱢ᱾ ᱫᱩᱢᱠᱟᱹ ᱠᱷᱚᱱ ᱯᱟᱸᱪᱠᱟᱴᱷᱤᱭᱟ, ᱯᱟᱸᱪᱠᱟᱴᱷᱤᱭᱟ ᱠᱷᱚᱱ ᱵᱷᱚᱜᱽᱱᱟᱰᱤᱦᱤ ᱡᱚᱛᱚ ᱥᱮᱨᱢᱟ ᱜᱮ ᱰᱟᱦᱟᱨ ᱛᱟᱲᱟᱢ ᱮᱛᱚᱦᱚᱵᱚᱜ ᱛᱟᱦᱮᱸ ᱡᱩᱱ ᱨᱮᱱᱟᱜ 26 ᱢᱟᱹᱦᱤᱛ ᱦᱤᱞᱳᱜ ᱟᱨ ᱵᱷᱚᱜᱽᱱᱟᱰᱤᱦᱤ ᱥᱮᱴᱮᱨ ᱛᱟᱦᱮᱸ 30 ᱡᱩᱱ ᱦᱩᱞ ᱢᱟᱦᱟ ᱦᱤᱞᱳᱜ᱾ ᱫᱩᱢᱠᱟᱹ ᱨᱮᱱᱟᱜ ᱥᱤᱫᱩ ᱠᱟᱹᱱᱦᱩ ᱪᱚᱠ ᱠᱷᱚᱱ ᱰᱟᱦᱟᱨ ᱛᱟᱲᱟᱢ ᱮᱛᱚᱦᱚᱵᱚᱜ ᱛᱟᱦᱮᱸ᱾ 4-5 ᱫᱤᱱ ᱦᱩᱞ ᱛᱟᱲᱟᱢ, ᱡᱟᱦᱟᱸ ᱛᱤᱱᱟᱹᱜ ᱜᱮ ᱵᱷᱚᱜᱽᱱᱟᱰᱤᱦᱤ ᱥᱮᱱ ᱥᱩᱨᱩᱜ, ᱩᱱᱟᱹᱜ ᱜᱮ ᱛᱟᱲᱟᱢ ᱦᱚᱲ ᱠᱚ ᱥᱟᱸᱜᱮᱜᱼᱟ᱾ ᱛᱟᱞᱟᱨᱮ ᱠᱟᱴᱷᱤᱠᱩᱸᱫᱽ, ᱜᱳᱯᱤᱠᱟᱸᱫᱚᱨ, ᱨᱟᱝᱜᱟ ᱢᱤᱥᱚᱱ, ᱞᱤᱴᱤᱯᱟᱲᱟ, ᱟᱢᱲᱟᱯᱟᱲᱟ ᱨᱮ ᱱᱟᱱᱟ ᱦᱩᱱᱟᱹᱨ ᱟᱠᱷᱲᱟ᱾ ᱫᱤᱱ ᱠᱟᱞᱚᱢ ᱢᱮᱱᱮᱫ 2020 ᱥᱟᱞ ᱠᱷᱚᱱ ᱠᱳᱵᱷᱤᱰ-19 ᱠᱷᱟᱹᱛᱤᱨ ᱰᱟᱦᱟᱨ ᱛᱟᱲᱟᱢ ᱨᱮᱱᱟᱜ ᱠᱟᱹᱢᱤ ᱦᱚᱨᱟ ᱫᱚ ᱵᱚᱫᱚᱞ ᱟᱠᱟᱱᱟ᱾ 26 ᱡᱩᱱ ᱵᱚᱫᱚᱞ ᱛᱮ 28 ᱡᱩᱱ ᱠᱷᱚᱱ ᱮᱛᱚᱦᱚᱵᱚᱜ ᱠᱟᱱᱟ ᱰᱟᱦᱟᱨ ᱛᱟᱲᱟᱢ᱾ ᱟᱨ ᱛᱟᱲᱟᱢ ᱨᱮᱱᱟᱜ ᱧᱩᱛᱩᱢ ᱦᱩᱭ ᱟᱠᱟᱱᱟ ᱠᱚᱨᱳᱱᱟ ᱴᱤᱠᱟᱠᱚᱨᱚᱱ ᱡᱟᱜᱚᱨᱚᱱ ᱡᱟᱛᱨᱟ᱾ ᱱᱚᱣᱟ ᱠᱟᱹᱢᱤ ᱦᱚᱨᱟ ᱫᱚ ᱥᱟᱯᱲᱟᱣ ᱟᱹᱜᱩᱜ ᱠᱟᱱᱟ ᱜᱚᱴᱟ ᱵᱷᱟᱨᱚᱛ ᱥᱤᱫᱩ ᱠᱟᱹᱱᱦᱩ ᱦᱩᱞ ᱵᱟᱹᱭᱥᱤ ᱟᱨ ᱡᱚᱦᱟᱨ ᱢᱟᱱᱚᱵ ᱥᱚᱝᱥᱳᱫᱷᱚᱱ ᱵᱤᱠᱟᱥ ᱠᱮᱱᱫᱨᱚ ᱫᱩᱢᱠᱟ ᱦᱚᱛᱮᱡ ᱛᱮ᱾ ᱵᱟᱰᱟᱭ ᱟᱠᱟᱱᱟ, ᱠᱚᱨᱳᱱᱟ ᱥᱟᱣᱟᱨ ᱟᱹᱨᱤ ᱢᱟᱱᱟᱣ ᱠᱷᱟᱹᱛᱤᱨ ᱫᱤᱱ ᱠᱟᱞᱚᱢ ᱠᱷᱚᱱ ᱡᱟᱜᱚᱨᱚᱱ ᱡᱟᱛᱨᱟ ᱨᱮ ᱢᱚᱴᱮ 21 ᱡᱚᱱᱟ ᱦᱚᱲ ᱠᱚ ᱥᱮᱞᱮᱫ ᱫᱟᱲᱮᱭᱟᱜᱼᱟ ᱢᱮᱱᱛᱮ ᱥᱚᱨᱠᱟᱨᱤ ᱵᱷᱟᱵᱽᱛᱮ ᱪᱷᱟᱲ ᱧᱟᱢ ᱟᱠᱟᱱᱟ᱾ ᱠᱩᱠᱚᱨᱛᱚᱯᱟ ᱟᱨ ᱯᱟᱸᱪᱠᱮᱴᱷᱤᱭᱟ ᱨᱮ ᱠᱚᱨᱳᱱᱟ ᱵᱷᱮᱠᱥᱤᱱ ᱮᱢ ᱟᱨ ᱚᱱᱟ ᱤᱫᱤ ᱠᱟᱛᱮ ᱪᱮᱸᱜᱷᱟᱣᱱᱟ ᱜᱟᱞᱢᱟᱨᱟᱣ ᱦᱩᱭᱩᱜᱼᱟ᱾ ᱚᱱᱟ ᱞᱟᱹᱜᱤᱫ ᱯᱨᱚᱥᱟᱥᱚᱱ ᱦᱚᱸ ᱦᱩᱞ ᱵᱟᱹᱭᱥᱤ ᱥᱟᱶ ᱠᱚ ᱥᱮᱞᱮᱫ ᱢᱮᱥᱟᱣ ᱟᱠᱟᱱᱟ᱾ ᱥᱟᱦᱮᱵᱽᱜᱚᱸᱡᱽ ᱡᱮᱞᱟ ᱢᱟᱱᱰᱳ ᱨᱮᱱ ᱵᱤᱰᱤᱳ ᱥᱨᱤᱢᱟᱱ ᱢᱟᱨᱟᱱᱰᱤ ᱴᱷᱮᱱ ᱠᱷᱚᱱ ᱵᱟᱰᱟᱭ ᱟᱠᱟᱱᱟ, ᱠᱚᱨᱳᱱᱟ ᱟᱡᱟᱨ ᱠᱷᱟᱹᱛᱤᱨ ᱥᱟᱺᱜᱤᱧ ᱠᱷᱚᱱ ᱥᱮᱴᱮᱨ ᱫᱤᱥᱩᱣᱟᱹ ᱠᱚ ᱦᱩᱞ ᱢᱟᱦᱟ ᱦᱤᱞᱳᱜ ᱵᱷᱚᱜᱽᱱᱟᱰᱤᱦᱤ ᱵᱚᱞᱚᱱ ᱫᱚ ᱢᱟᱱᱟ ᱜᱮᱭᱟ᱾ ᱠᱳᱵᱷᱤᱰ-19 ᱠᱷᱟᱹᱛᱤᱨ ᱰᱟᱦᱟᱨ ᱛᱟᱲᱟᱢ ᱫᱚ ᱠᱟᱹᱴᱤᱡ ᱵᱚᱫᱚᱞ ᱟᱠᱟᱱᱟ᱾ ᱵᱟᱡᱟᱨ ᱢᱳᱲ ᱠᱚᱨᱮ ᱜᱮ ᱛᱟᱲᱟᱢ ᱦᱩᱭᱩᱜᱼᱟ ᱟᱨ ᱯᱷᱟᱸᱠᱟ ᱡᱟᱭᱜᱟ ᱠᱚᱨᱮ ᱫᱚ ᱜᱟᱹᱰᱤ ᱛᱮ ᱪᱟᱞᱟᱜ ᱦᱩᱭᱩᱜᱼᱟ ᱢᱮᱱᱛᱮ ᱫᱩᱢᱠᱟ ᱠᱷᱚᱱ ᱥᱩᱞᱮᱢᱟᱱ ᱢᱟᱨᱟᱱᱰᱤ ᱢᱤᱫ ᱵᱚᱨᱜᱚᱱ ᱛᱟᱞᱟᱛᱮᱭ ᱵᱟᱰᱟᱭ ᱦᱚᱪᱚ ᱟᱠᱟᱫᱟ᱾ ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱟᱨ ᱦᱮᱸ, ᱱᱟᱣᱟ ᱱᱟᱣᱟ ᱠᱷᱚᱵᱚᱨ ᱛᱩᱨᱟᱹᱱᱛ ᱧᱟᱢ ᱞᱟᱹᱜᱤᱫ ᱱᱚᱣᱟ ᱥᱟᱨ ᱥᱟᱹᱜᱩᱱ ᱴᱤᱵᱷᱤ ᱪᱮᱱᱮᱞ ᱞᱚᱜᱚᱱ ᱵᱚᱱ ᱥᱟᱵᱥᱠᱨᱟᱭᱤᱵ ᱢᱟ᱾ ᱢᱟ ᱮᱱᱠᱷᱟᱱ ᱡᱚᱦᱟᱨ᱾